ᱥᱟᱱᱛᱟᱲᱤ ᱥᱟᱶᱦᱮᱫ ᱨᱮᱱᱟᱜ ᱱᱟᱜᱟᱢ ᱜᱟᱞᱚᱪ ᱢᱟᱲᱟᱝ ᱱᱟᱜᱟᱢ ᱵᱟᱵᱚᱛ ᱠᱟᱹᱴᱤᱡ ᱜᱟᱞᱚᱪ ᱦᱩᱭ ᱞᱮᱱ ᱜᱮ᱾ ᱱᱟᱜᱟᱢ ᱫᱚ ᱢᱟᱹᱱᱢᱤ ᱡᱤᱭᱚᱱ ᱨᱮ ᱜᱷᱚᱴᱟᱣ ᱟᱠᱟᱱ ᱜᱷᱚᱴᱚᱱ ᱠᱚᱜᱮ ᱠᱟᱱᱟ, ᱡᱟᱦᱟᱸ ᱦᱩᱭ ᱯᱚᱞᱚᱢ ᱟᱠᱟᱱᱟ᱾ ᱢᱤᱫ ᱠᱟᱛᱷᱟ ᱛᱮ ᱢᱮᱱ ᱜᱟᱱᱚᱜᱼᱟ, ᱦᱩᱭ ᱯᱚᱞᱚᱢ ᱟᱠᱟᱱ ᱜᱷᱚᱴᱚᱱ ᱠᱚᱨᱮᱱᱟᱜ ᱠᱟᱹᱦᱱᱤ ᱠᱚᱜᱮ ᱱᱟᱜᱟᱢ ᱠᱚ ᱢᱮᱛᱟᱜ ᱠᱟᱱᱟ᱾ ᱥᱟᱶᱦᱮᱫ ᱨᱮᱱᱟᱜ ᱱᱟᱜᱟᱢ ᱫᱚ ᱚᱱᱟ ᱜᱮᱠᱚ ᱢᱮᱛᱟᱜᱼᱟ, ᱡᱟᱦᱟᱸ ᱫᱚ ᱥᱟᱶᱦᱮᱫ ᱥᱤᱨᱡᱚᱱ ᱠᱷᱚᱱ ᱱᱤᱛ ᱚᱠᱛᱚ ᱦᱟᱹᱵᱤᱡ ᱥᱟᱶᱦᱮᱫ ᱪᱮᱫ ᱞᱮᱠᱟ ᱟᱹᱨᱩ ᱯᱷᱮᱨᱟᱣ ᱟᱠᱟᱱᱟ ᱥᱮ ᱦᱟᱨᱟ ᱵᱩᱨᱩ ᱟᱠᱟᱱᱟ, ᱚᱱᱟ ᱜᱷᱚᱴᱚᱱ ᱠᱚ ᱚᱞ ᱛᱚᱞ ᱛᱟᱦᱮᱱᱟ, ᱦᱟᱯᱮᱱ ᱫᱤᱱ ᱨᱮᱱ ᱵᱤᱨᱟᱹᱫᱟᱹᱞᱤ ᱠᱚ ᱵᱟᱰᱟᱭ ᱦᱚᱪᱚ ᱠᱚ ᱞᱟᱹᱜᱤᱫ ᱛᱮ᱾ ᱫᱷᱟᱹᱨᱛᱤ ᱨᱮ ᱢᱮᱱᱟᱜ ᱥᱟᱱᱟᱢ ᱫᱩᱨᱤᱵᱽ ᱨᱮᱱᱟᱜ ᱜᱮ ᱟᱯᱟᱱ ᱟᱹᱯᱤᱱ ᱱᱟᱜᱟᱢ ᱢᱮᱱᱟᱜᱼᱟ᱾ ᱢᱤᱫᱴᱟᱝ ᱜᱤᱫᱽᱨᱟᱹ ᱡᱚᱱᱚᱢ ᱛᱟᱭᱚᱢ ᱟᱡᱟᱜ ᱪᱟᱪᱚ ᱠᱮᱴᱮᱡ, ᱜᱤᱫᱽᱨᱟᱹ ᱩᱢᱮᱨ, ᱠᱟᱹᱢᱤ ᱠᱟᱹᱥᱱᱤ ᱟᱨ ᱢᱩᱪᱟᱹᱫ ᱨᱮ ᱩᱱᱤᱭᱟᱜ ᱜᱚᱡ ᱜᱩᱨ, ᱱᱚᱣᱟ ᱠᱚᱜᱮ ᱩᱱᱤ ᱜᱤᱫᱽᱨᱟᱹᱣᱟᱜ ᱡᱤᱭᱚᱱ ᱨᱮᱱᱟᱜ ᱱᱟᱜᱟᱢ ᱢᱮᱱᱛᱮ ᱞᱮᱠᱷᱟᱜᱼᱟ᱾ ᱥᱟᱶᱦᱮᱫ ᱫᱚ ᱱᱟᱹᱭ ᱫᱟᱜ ᱞᱮᱠᱟᱱᱟᱜ ᱜᱮ ᱠᱟᱱᱟ᱾ ᱱᱟᱹᱭ ᱫᱟᱜ ᱡᱮᱞᱮᱠᱟ ᱵᱩᱨᱩ ᱡᱷᱟᱨᱱᱟ ᱠᱷᱚᱱ ᱥᱤᱨᱡᱚᱱ ᱠᱟᱛᱮ ᱯᱳᱭᱞᱳ ᱫᱚ ᱱᱟᱞᱟ ᱞᱮᱠᱟ ᱦᱩᱰᱤᱧ ᱦᱩᱰᱤᱧ ᱛᱮᱭ ᱞᱤᱸᱡᱤᱱᱟ ᱟᱨ ᱵᱩᱨᱩ ᱫᱷᱤᱨᱤ ᱛᱟᱞᱟᱛᱮ ᱞᱤᱸᱡᱤ ᱞᱤᱸᱡᱤ ᱛᱮ ᱥᱚᱢᱟᱱ ᱵᱚᱥᱢᱚᱛᱟ ᱛᱮᱭ ᱟᱬᱜᱚ ᱦᱤᱡᱩᱜᱼᱟ᱾ ᱱᱚᱣᱟ ᱥᱚᱢᱟᱱ ᱚᱛ ᱨᱮᱫᱚ ᱟᱨᱦᱚᱸ ᱟᱭᱢᱟ ᱮᱴᱟᱜ ᱱᱟᱹᱭ ᱟᱨ ᱪᱟᱸᱜᱟ ᱱᱟᱹᱭ ᱥᱟᱶ ᱢᱮᱥᱟ ᱠᱟᱛᱮ ᱢᱤᱫ ᱢᱟᱨᱟᱝ ᱱᱟᱹᱭ ᱥᱤᱨᱡᱚᱱᱚᱜᱼᱟ᱾ ᱤᱱᱟᱹ ᱛᱟᱭᱚᱢ ᱫᱚ ᱱᱟᱱᱟ ᱦᱩᱱᱟᱹᱨ ᱱᱟᱹᱭ ᱠᱷᱚᱱ ᱦᱩᱰᱤᱧ ᱦᱩᱰᱤᱧ ᱪᱟᱸᱜᱟ ᱱᱟᱹᱭ ᱫᱚ ᱥᱤᱨᱡᱚᱱᱚᱜᱼᱟ᱾ ᱚᱱᱟ ᱢᱩᱪᱟᱹᱫ ᱨᱮᱫᱚ ᱫᱚᱨᱭᱟ ᱨᱮ ᱫᱩᱞ ᱢᱤᱫᱚᱜᱼᱟ᱾ ᱥᱟᱶᱦᱮᱫ ᱦᱚᱸ ᱴᱷᱤᱠ ᱱᱚᱣᱟ ᱞᱤᱸᱡᱤᱜ ᱱᱟᱹᱭ ᱫᱟᱜ ᱞᱮᱠᱟᱱᱟᱜ ᱜᱮ ᱠᱟᱱᱟ᱾ ᱱᱟᱹᱭ ᱟᱨ ᱥᱟᱶᱦᱮᱫ ᱡᱟᱦᱟᱸ ᱴᱷᱮᱱ ᱡᱩᱫᱟᱹ ᱜᱮᱭᱟ, ᱚᱱᱟ ᱫᱚ ᱦᱩᱭᱩᱜ ᱠᱟᱱᱟ, ᱯᱟᱸᱡᱟ ᱞᱮᱠᱷᱟᱱ ᱯᱟᱞᱮ ᱵᱟᱰᱟᱭ ᱧᱟᱢᱚᱜᱼᱟ ᱱᱟᱹᱭ ᱫᱚ ᱚᱠᱟ ᱠᱷᱚᱱ ᱥᱤᱨᱡᱚᱱ ᱟᱠᱟᱱᱟ, ᱢᱮᱱᱠᱷᱟᱱ ᱥᱟᱶᱦᱮᱫ ᱨᱮᱱᱟᱜ ᱮᱛᱚᱦᱚᱵ ᱫᱚ ᱵᱟᱝ ᱵᱟᱰᱟᱭ ᱧᱟᱢᱚᱜᱼᱟ᱾ ᱱᱟᱹᱭ ᱨᱮᱱᱟᱜ ᱫᱚ ᱮᱛᱚᱦᱚᱵ ᱟᱨ ᱢᱩᱪᱟᱹᱫ ᱢᱮᱱᱟᱜᱼᱟ, ᱢᱮᱱᱠᱷᱟᱱ ᱥᱟᱶᱦᱮᱫ ᱨᱮᱱᱟᱜ ᱫᱚ ᱚᱠᱟ ᱦᱚᱸ ᱵᱟᱹᱱᱩᱜᱼᱟ᱾ ᱚᱱᱟ ᱫᱚ ᱥᱟᱶᱦᱮᱫ ᱫᱚᱨᱭᱟ ᱨᱮ ᱢᱮᱥᱟ ᱠᱟᱛᱮ ᱟᱫᱚᱜᱼᱟ᱾ ᱱᱟᱹᱭ ᱫᱟᱜ ᱡᱮᱞᱮᱠᱟ ᱛᱩᱱᱩᱢ ᱨᱮ ᱵᱟᱝ ᱵᱩᱡᱷᱟᱹᱜᱼᱟ, ᱚᱱᱟ ᱫᱟᱜ ᱨᱮᱱᱟᱜ ᱟᱠᱟᱨ ᱥᱮ ᱚᱠᱟ ᱫᱚ ᱪᱮᱫ ᱞᱮᱠᱟᱱᱟ, ᱮᱠᱟᱞᱛᱮ ᱚᱱᱟ ᱫᱚ ᱟᱹᱭᱠᱟᱹᱣ ᱞᱮᱱ ᱜᱮ ᱵᱟᱰᱟᱭᱚᱜᱼᱟ᱾ ᱚᱱᱠᱟᱜᱮ ᱥᱟᱶᱦᱮᱫ ᱨᱮᱱᱟᱜ ᱦᱚᱸ ᱛᱩᱱᱩᱢ ᱛᱮᱫᱚ ᱵᱟᱝ ᱵᱟᱰᱟᱭᱚᱜᱼᱟ, ᱱᱚᱣᱟ ᱦᱚᱸ ᱮᱠᱟᱞᱛᱮ ᱟᱹᱭᱠᱟᱹᱣ ᱦᱩᱭᱩᱜᱼᱟ᱾ ᱫᱷᱟᱹᱨᱛᱤ ᱨᱮᱱᱟᱜ ᱚᱠᱟ ᱥᱟᱶᱦᱮᱫ ᱨᱮᱱᱟᱜ ᱜᱮ ᱚᱠᱟ ᱠᱷᱚᱱ ᱮᱛᱚᱦᱚᱵ ᱟᱠᱟᱱᱟ, ᱚᱱᱟ ᱫᱚ ᱵᱟᱝ ᱵᱟᱰᱟᱭ ᱧᱟᱢᱚᱜᱼᱟ᱾ ᱥᱟᱱᱛᱟᱲᱤ ᱥᱟᱶᱦᱮᱫ ᱦᱚᱸ ᱱᱚᱣᱟ ᱠᱚ ᱠᱷᱚᱱ ᱫᱚ ᱵᱟᱝ ᱜᱮ ᱡᱩᱫᱟᱹᱣᱟ᱾ ᱚᱱᱟᱛᱮ ᱱᱚᱣᱟ ᱨᱮᱱᱟᱜ ᱮᱛᱚᱦᱚᱵ ᱫᱚ ᱚᱠᱟᱨᱮ ᱟᱨ ᱛᱤᱥ ᱠᱷᱚᱱ ᱜᱮ ᱵᱟ ᱮᱦᱚᱵ ᱞᱮᱱᱟ, ᱥᱮ ᱚᱠᱚᱭ ᱯᱳᱭᱞᱳ ᱛᱮ ᱥᱟᱶᱦᱮᱫ ᱮ ᱪᱟᱨᱪᱟ ᱞᱮᱫᱟ, ᱚᱱᱟ ᱫᱚ ᱵᱟᱝ ᱜᱮ ᱵᱟᱰᱟᱭ ᱧᱟᱢᱚᱜᱼᱟ᱾ ᱥᱟᱱᱛᱟᱲᱤ ᱥᱟᱶᱦᱮᱫ ᱠᱷᱚᱸᱫᱽᱨᱚᱱ ᱞᱮᱠᱷᱟᱱ ᱵᱟᱰᱟᱭ ᱧᱟᱢᱚᱜᱼᱟ, ᱱᱚᱣᱟ ᱥᱟᱶᱦᱮᱫ ᱨᱮᱱᱟᱜ ᱮᱛᱚᱦᱚᱵ ᱫᱚ ᱦᱚᱲ ᱥᱟᱶᱦᱮᱫ ᱞᱮᱠᱟ ᱛᱮᱜᱮ ᱦᱩᱭ ᱞᱮᱱᱟ᱾ ᱚᱱᱟᱛᱮ ᱥᱟᱱᱛᱟᱲᱤ ᱥᱟᱶᱦᱮᱫ ᱫᱚ ᱯᱳᱭᱞᱳ ᱛᱮᱫᱚ ᱵᱟᱨ ᱦᱟᱹᱴᱤᱧ ᱛᱮ ᱦᱟᱹᱴᱤᱧ ᱜᱟᱱᱚᱜᱼᱟ᱾ ᱢᱤᱫ ᱫᱚ ᱦᱚᱲ ᱥᱟᱶᱦᱮᱫ, ᱫᱚᱥᱟᱨ ᱫᱚ ᱚᱞ ᱥᱟᱶᱦᱮᱫ᱾ ᱦᱚᱲ ᱥᱟᱶᱦᱮᱫ ᱥᱮ ᱨᱚᱲ ᱥᱟᱶᱦᱮᱫ ᱫᱚ ᱚᱱᱟ ᱜᱮᱠᱚ ᱢᱮᱛᱟᱜᱼᱟ, ᱡᱟᱦᱟᱸ ᱥᱟᱶᱦᱮᱫ ᱫᱚ ᱚᱠᱟ ᱨᱮᱦᱚᱸ ᱚᱞ ᱛᱚᱞ ᱫᱚ ᱵᱟᱝ ᱛᱟᱦᱮᱱᱟ, ᱢᱮᱱᱫᱚ ᱯᱩᱛᱷᱤ ᱯᱟᱛᱷᱟᱢ ᱠᱚᱨᱮ ᱫᱚ ᱵᱟᱝ ᱚᱞ ᱛᱟᱦᱮᱱᱟ᱾ ᱱᱚᱣᱟ ᱫᱚ ᱚᱨᱟᱞ ᱞᱤᱴᱟᱨᱮᱪᱟᱨ ᱥᱮ ᱢᱚᱪᱟᱛᱮ ᱞᱟᱹᱭ ᱥᱟᱶᱦᱮᱫ ᱠᱟᱱᱟ᱾ ᱱᱚᱣᱟ ᱥᱟᱶᱦᱮᱫ ᱫᱚ ᱢᱤᱫ ᱦᱚᱲᱮ ᱞᱟᱹᱭᱟᱭ ᱟᱨ ᱮᱴᱟᱜ ᱦᱚᱲ ᱠᱚᱫᱚ ᱠᱚ ᱟᱸᱡᱚᱢᱟ᱾ ᱟᱸᱡᱚᱢ ᱠᱟᱛᱮ ᱚᱱᱟ ᱠᱚ ᱫᱤᱥᱟᱹ ᱫᱚᱦᱚᱭᱟ᱾ ᱱᱚᱝᱠᱟ ᱠᱟᱛᱮ ᱜᱮ ᱢᱤᱫ ᱦᱚᱲ ᱴᱷᱮᱱ ᱠᱷᱚᱱ ᱥᱟᱸᱜᱮ ᱦᱚᱲ ᱴᱷᱮᱱ ᱟᱨ ᱥᱟᱸᱜᱮ ᱦᱚᱲ ᱠᱚ ᱴᱷᱮᱱ ᱠᱷᱚᱱ ᱟᱨᱦᱚᱸ ᱟᱢᱫᱟ ᱦᱚᱲ ᱴᱷᱮᱱ ᱯᱟᱥᱱᱟᱜᱼᱟ᱾ ᱚᱱᱟᱛᱮ ᱱᱚᱣᱟ ᱥᱟᱶᱦᱮᱫ ᱫᱚ ᱨᱚᱲ ᱥᱟᱶᱦᱮᱫ ᱠᱚ ᱢᱮᱛᱟᱜ ᱠᱟᱱᱟ᱾ ᱱᱚᱣᱟ ᱥᱟᱶᱦᱮᱫ ᱫᱚ ᱨᱚᱲ ᱨᱚᱲ ᱛᱮ ᱯᱟᱥᱱᱟᱜᱼᱟ᱾ ᱯᱟᱹᱦᱤᱞ ᱥᱟᱱᱛᱟᱲ ᱦᱚᱯᱚᱱ ᱫᱚ ᱚᱞᱚᱜ ᱯᱟᱲᱦᱟᱣ ᱵᱟᱝ ᱠᱚ ᱵᱟᱰᱟᱭ ᱛᱟᱦᱮᱸᱫ᱾ ᱚᱱᱟᱛᱮ ᱡᱟᱦᱟᱱᱟᱜ ᱜᱷᱚᱴᱚᱱ ᱜᱮ ᱩᱭᱦᱟᱹᱨ ᱫᱚᱦᱚᱭ ᱛᱟᱦᱮᱸᱫ ᱠᱚ᱾ ᱟᱫᱚ ᱥᱤᱸᱜᱟᱹᱲ ᱵᱮᱲᱟ ᱢᱤᱫ ᱴᱷᱮᱱ ᱫᱩᱲᱩᱵ ᱠᱟᱛᱮ ᱮᱴᱟᱜ ᱦᱚᱲ ᱠᱚ ᱴᱷᱮᱱ ᱠᱚ ᱞᱟᱹᱭ ᱯᱟᱥᱱᱟᱣ ᱛᱟᱦᱮᱸᱫ ᱥᱮ ᱠᱚ ᱛᱷᱩᱛᱤ ᱜᱟᱞᱢᱟᱨᱟᱣ ᱟᱠᱚ ᱛᱟᱦᱮᱸᱫ᱾ ᱥᱟᱱᱛᱟᱲ ᱦᱚᱯᱚᱱ ᱫᱚ ᱪᱟᱥᱵᱟᱥ ᱟᱨ ᱥᱮᱸᱫᱽᱨᱟ ᱠᱟᱛᱮ ᱡᱤᱭᱚᱱ ᱠᱚ ᱠᱷᱟᱸᱰᱟᱣ ᱛᱟᱦᱮᱸᱫ᱾ ᱵᱤᱨ ᱨᱮ ᱡᱤᱭᱟᱹᱞᱤ ᱠᱚ ᱥᱮᱸᱫᱽᱨᱟ ᱚᱠᱛᱮ ᱥᱮ ᱵᱟᱹᱫᱽ ᱵᱟᱹᱭᱦᱟᱹᱲ ᱨᱮ ᱪᱟᱥ ᱠᱟᱹᱢᱤ ᱡᱚᱠᱷᱚᱱ ᱟᱹᱰᱤ ᱦᱚᱲ ᱟᱭᱢᱟ ᱞᱮᱠᱟᱱ ᱟᱱᱟᱴ ᱨᱮᱠᱚ ᱯᱟᱲᱟᱜᱼᱟ᱾ ᱟᱨ ᱱᱚᱣᱟ ᱠᱚ ᱟᱱᱟᱴ ᱥᱚᱞᱦᱮ ᱟᱨ ᱮᱛᱚᱢ ᱦᱚᱴᱚ ᱠᱟᱜ ᱞᱟᱹᱜᱤᱫ ᱛᱮ ᱟᱪᱠᱟ ᱜᱮ ᱵᱩᱨᱫᱷᱤ ᱨᱮᱱᱟᱜ ᱞᱟᱹᱠᱛᱤ ᱦᱩᱭᱩᱜ ᱛᱟᱦᱮᱸᱫ᱾ ᱱᱚᱣᱟ ᱫᱤᱱᱢᱟᱱ ᱠᱟᱹᱢᱤ ᱠᱟᱹᱥᱱᱤ ᱠᱚ ᱛᱟᱞᱟᱛᱮ ᱟᱨᱡᱟᱣ ᱟᱠᱟᱫ ᱟᱹᱠᱤᱞ ᱜᱮᱭᱟᱱ ᱠᱚᱜᱮ ᱠᱟᱹᱢᱤ ᱥᱟᱹᱛ ᱠᱟᱛᱮ ᱢᱤᱫ ᱴᱷᱮᱱ ᱫᱩᱲᱩᱵ ᱡᱟᱣᱨᱟ ᱠᱟᱛᱮ ᱠᱚ ᱜᱟᱞᱚᱪᱟ ᱟᱨ ᱟᱯᱟᱱ ᱟᱹᱯᱤᱱ ᱧᱮᱞ ᱟᱠᱟᱫ, ᱟᱹᱭᱠᱟᱹᱣ ᱟᱠᱟᱫ ᱜᱷᱚᱴᱚᱱ ᱠᱚ ᱥᱟᱱᱟᱢ ᱦᱚᱲ ᱛᱟᱞᱟ ᱨᱮᱠᱚ ᱞᱟᱹᱭ ᱯᱟᱥᱱᱟᱣᱟ᱾ ᱟᱫᱚᱢ ᱫᱚ ᱠᱩᱫᱩᱢ ᱞᱮᱠᱟᱛᱮ, ᱟᱫᱚᱢ ᱫᱚ ᱠᱟᱹᱦᱱᱤ ᱞᱮᱠᱟᱛᱮ, ᱡᱟᱦᱟᱸ ᱛᱮᱫᱚ ᱟᱸᱡᱚᱢ ᱡᱚᱝ ᱦᱚᱲ ᱦᱚᱸ ᱟᱸᱡᱚᱢ ᱛᱮ ᱢᱚᱡᱽ ᱟᱨ ᱨᱟᱹᱥᱠᱟᱹ ᱠᱚ ᱟᱹᱭᱠᱟᱹᱣ ᱢᱟ᱾ ᱱᱚᱝᱠᱟ ᱠᱟᱛᱮ ᱜᱮ ᱥᱟᱶᱦᱮᱫ ᱫᱚ ᱵᱟᱹᱭ ᱵᱟᱹᱭ ᱛᱮ ᱥᱤᱨᱡᱚᱱ ᱞᱮᱱᱟ᱾ ᱚᱱᱟᱛᱮ ᱥᱟᱶᱦᱮᱫ ᱫᱚ ᱚᱠᱚᱭ ᱛᱤᱥᱚᱜ ᱮ ᱥᱤᱨᱡᱚᱱ ᱟᱠᱟᱫᱟ ᱥᱮ ᱚᱠᱟᱨᱮᱭ ᱥᱤᱨᱡᱚᱱ ᱟᱠᱟᱫᱟ, ᱚᱱᱟ ᱫᱚ ᱵᱩᱴᱟᱹ ᱥᱟᱺᱦᱤᱡ ᱪᱮᱫ ᱦᱚᱸ ᱵᱟᱰᱟᱭ ᱵᱟᱝ ᱧᱟᱢᱚᱜᱼᱟ᱾ ᱱᱚᱝᱠᱟ ᱜᱮ ᱞᱟᱹᱭ ᱞᱟᱹᱭ ᱛᱮ, ᱞᱟᱹᱭ ᱯᱟᱥᱱᱟᱣ ᱯᱟᱥᱱᱟᱣ ᱛᱮ ᱥᱟᱶᱦᱮᱫ ᱫᱚ ᱦᱟᱨᱟ ᱵᱩᱨᱩ ᱟᱠᱟᱱᱟ᱾ ᱦᱚᱲ ᱥᱟᱶᱦᱮᱫ ᱨᱮᱱᱟᱜ ᱱᱟᱦᱟᱜ ᱨᱩᱯ ᱜᱮ ᱚᱞ ᱥᱟᱶᱦᱮᱫ ᱫᱚ᱾ ᱪᱮᱫᱟᱜ ᱥᱮ ᱦᱚᱲ ᱦᱚᱯᱚᱱ ᱠᱚ ᱵᱩᱡᱽ ᱛᱤᱭᱳᱜ ᱞᱮᱫᱟ, ᱟᱸᱡᱚᱢ ᱠᱟᱛᱮ ᱫᱚ ᱡᱟᱦᱟᱱᱟᱜ ᱜᱮ ᱡᱟᱹᱥᱛᱤ ᱫᱤᱱ ᱫᱚ ᱮᱠᱟᱞ ᱟᱸᱡᱚᱢᱟᱜ ᱞᱮᱠᱟ ᱫᱚ ᱩᱭᱦᱟᱹᱨ ᱫᱚᱦᱚ ᱵᱟᱝ ᱜᱟᱱᱚᱜᱼᱟ᱾ ᱡᱚᱛᱷᱟᱛ ᱥᱟᱺᱦᱤᱡ ᱩᱭᱦᱟᱹᱨ ᱫᱚᱦᱚ ᱵᱟᱝ ᱜᱟᱱᱚᱜ ᱠᱷᱟᱹᱛᱤᱨ ᱚᱞ ᱫᱚᱦᱚ ᱨᱮᱱᱟᱜ ᱞᱟᱹᱠᱛᱤ ᱢᱮᱱᱟᱜᱼᱟ᱾ ᱮᱱᱠᱷᱟᱱ ᱫᱚ ᱡᱟᱭᱡᱩᱜᱽ ᱫᱤᱥᱟᱹ ᱛᱟᱦᱮᱱᱟ᱾ ᱱᱚᱝᱠᱟ ᱩᱭᱦᱟᱹᱨ ᱵᱷᱟᱵᱽᱱᱟ ᱠᱷᱚᱱ ᱜᱮ ᱚᱞ ᱥᱟᱶᱦᱮᱫ ᱨᱮᱱᱟᱜ ᱥᱤᱨᱡᱚᱱ ᱫᱚ ᱦᱩᱭ ᱞᱮᱱᱟ᱾ ᱛᱚᱵᱮ ᱱᱚᱰᱮ ᱱᱚᱣᱟ ᱠᱟᱛᱷᱟ ᱢᱮᱱ ᱞᱟᱹᱠᱛᱤᱜ ᱠᱟᱱᱟ, ᱥᱟᱱᱛᱟᱲᱤ ᱚᱞ ᱥᱟᱶᱦᱮᱫ ᱨᱮᱱᱟᱜ ᱠᱷᱟᱢ ᱠᱷᱩᱱᱴᱤ ᱫᱚ ᱤᱥᱟᱹᱭ ᱫᱷᱚᱨᱚᱢ ᱯᱟᱥᱱᱟᱣ ᱠᱚ ᱦᱮᱡ ᱞᱮᱱ ᱢᱤᱥᱚᱱᱟᱨᱤ ᱥᱟᱦᱮᱵᱽ ᱠᱚᱜᱮ ᱠᱚ ᱵᱤᱫ ᱦᱚᱴᱚ ᱞᱮᱫᱟ᱾